ᱱᱤᱛᱚᱜ ᱫᱚ ᱮᱱᱴᱨᱤ ᱜᱮᱴ ᱢᱮᱱᱟᱜᱼᱟ ᱱᱚᱰᱮ ᱠᱷᱚᱱ᱾ ᱱᱚᱰᱮ ᱱᱤᱛ ᱦᱟᱹᱵᱤᱡ ᱛᱮ ᱠᱳᱭ ᱵᱷᱤ ᱥᱟᱱᱛᱷᱟᱞᱤ ᱮᱞᱵᱟᱢ ᱵᱟᱝ ᱥᱩᱴᱤᱝ ᱠᱟᱱᱟ᱾ ᱛᱚᱵᱮ ᱡᱚᱦᱟᱨ ᱜᱮ ᱥᱟᱱᱟᱢ ᱜᱟᱛᱮ ᱠᱚ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱭᱟ ᱵᱞᱚᱜ ᱨᱮ᱾ ᱟᱨ ᱛᱮᱦᱮᱧ ᱫᱚ ᱢᱮᱱᱟᱹᱧ ᱤᱧ ᱫᱷᱟᱱᱵᱟᱫᱽ ᱨᱮ, ᱟᱨ ᱫᱷᱟᱱᱵᱟᱫᱽ ᱴᱩ ᱜᱤᱨᱤᱰᱤ ᱤᱧ ᱪᱟᱞᱟᱜ ᱠᱟᱱᱟ᱾ ᱛᱚ ᱫᱮᱞᱟ ᱱᱚᱣᱟ ᱵᱞᱚᱜ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱᱟ᱾ ᱜᱟᱛᱮ ᱠᱚ, ᱦᱮᱞᱢᱮᱴ ᱦᱚᱨᱚᱜ ᱠᱟᱛᱮ ᱤᱧᱟᱹᱜ ᱵᱟᱞ ᱨᱮᱱᱟᱜ ᱡᱮ ᱦᱟᱞᱚᱛ ᱦᱩᱭ ᱠᱟᱱᱟ ᱚᱱᱟ ᱯᱮ ᱧᱮᱞ ᱫᱟᱲᱮᱭᱟᱜᱼᱟ᱾ ᱟᱨ ᱱᱚᱣᱟ ᱠᱟᱱ ᱜᱮᱭᱟ ᱨᱳᱰ, ᱡᱟᱦᱟᱸ ᱫᱚ ᱛᱮᱛᱩᱞ ᱢᱟᱨᱮ ᱥᱮᱫ ᱠᱷᱚᱱ ᱪᱟᱞᱟᱜ ᱠᱟᱱᱟ ᱱᱚᱣᱟ ᱨᱳᱰ ᱫᱚ᱾ ᱟᱨ ᱱᱚᱣᱟ ᱛᱮᱜᱮ ᱤᱧ ᱪᱟᱞᱟᱜᱼᱟ ᱞᱟᱦᱟ ᱥᱮᱫ᱾ ᱫᱮᱞᱟ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱛᱚ ᱫᱮᱞᱟ ᱞᱟᱦᱟ ᱥᱮᱫ ᱵᱚᱱ ᱪᱟᱞᱟᱜ ᱠᱟᱱᱟ ᱟᱨ ᱱᱟᱛᱮ ᱪᱟᱞᱟᱜ ᱨᱮᱭᱟᱜ ᱢᱮᱱᱟᱜᱼᱟ᱾ ᱛᱚ ᱚᱱᱛᱮ ᱪᱟᱞᱟᱣ ᱠᱟᱛᱮ ᱤᱧ ᱩᱫᱩᱜ ᱟᱯᱮ ᱠᱟᱱᱟ ᱪᱮᱫ ᱞᱮᱠᱟ ᱱᱚᱰᱮᱱᱟᱜ ᱱᱟᱡᱟᱨᱟ ᱢᱮᱱᱟᱜᱼᱟ᱾ ᱟᱜᱟᱨ ᱟᱯᱮ ᱜᱤᱨᱤᱰᱤ ᱡᱮᱞᱟ ᱠᱷᱚᱱ ᱢᱮᱱᱟᱜ ᱯᱮᱭᱟ ᱛᱚ ᱡᱟᱹᱨᱩᱲ ᱢᱤᱫ ᱫᱷᱟᱣ ᱜᱟᱱ ᱯᱮ ᱵᱷᱤᱡᱤᱴ ᱛᱟᱵᱚᱱᱟ ᱱᱚᱣᱟ᱾ ᱟᱨ ᱤᱧᱟᱹᱜ ᱜᱟᱹᱰᱤ ᱱᱤᱛᱚᱜ ᱫᱚ ᱯᱷᱤᱞᱦᱟᱞ ᱜᱟᱹᱰᱤᱧ ᱥᱴᱟᱨᱴᱟ ᱟᱨ ᱚᱱᱛᱮ ᱜᱮ ᱪᱟᱞᱟᱜ ᱨᱮ ᱩᱯᱟᱭ ᱢᱮᱱᱟᱜᱼᱟ᱾ ᱢᱮᱱ ᱠᱟᱛᱮ ᱠᱚ ᱵᱚᱦᱚᱛ ᱞᱟᱦᱟ ᱨᱮ ᱨᱳᱰ ᱵᱮᱱᱟᱣ ᱞᱮᱱᱟ ᱟᱨ ᱵᱚᱦᱚᱛ ᱠᱷᱟᱨᱟᱯ ᱨᱳᱰ ᱢᱮᱱᱟᱜᱼᱟ᱾ ᱛᱚ ᱯᱷᱤᱞᱦᱟᱞ ᱱᱚᱣᱟ ᱨᱳᱰ ᱨᱮᱱᱟᱜ ᱥᱛᱷᱤᱛᱤ ᱯᱮ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ᱾ ᱢᱮᱱ ᱠᱟᱛᱮ ᱠᱚ ᱯᱷᱟᱭᱱᱟᱞᱤ ᱢᱤᱫᱴᱮᱱ ᱴᱤᱠᱤᱴ ᱦᱟᱛᱟᱣ ᱦᱩᱭᱱᱟ ᱟᱨ ᱱᱚᱰᱮ ᱠᱷᱚᱱ ᱱᱤᱛᱚᱜ ᱫᱚ ᱮᱱᱴᱨᱤ ᱜᱮᱴ ᱢᱮᱱᱟᱜᱼᱟ, ᱱᱚᱰᱮ ᱠᱷᱚᱱ ᱪᱟᱞᱟᱜ ᱵᱷᱤᱛᱨᱤ ᱥᱮᱫ᱾ ᱛᱚ ᱫᱮᱞᱟ ᱠᱚᱱᱴᱤᱱᱤᱭᱩ ᱛᱟᱦᱮᱱ ᱯᱮ᱾ ᱯᱷᱟᱭᱱᱟᱞᱤ ᱜᱟᱛᱮ ᱠᱚ ᱱᱤᱛᱚᱜ ᱤᱧ ᱯᱚᱦᱚᱸᱪᱟᱣ ᱠᱟᱱᱟ ᱣᱟᱴᱟᱨ ᱵᱳᱨᱰ, ᱡᱟᱦᱟᱸ ᱫᱚ ᱢᱮᱛᱟᱜ ᱠᱚ ᱴᱚᱯ ᱪᱟᱹᱥᱤ ᱣᱟᱴᱟᱨ ᱵᱳᱨᱰ᱾ ᱟᱨ ᱦᱟᱱᱟ ᱡᱟᱦᱟᱸ ᱯᱮ ᱧᱮᱞ ᱧᱟᱢ ᱮᱫᱟ ᱚᱱᱟ ᱠᱟᱱ ᱜᱮᱭᱟ ᱯᱟᱨᱮᱥᱱᱟᱛᱷ ᱵᱩᱨᱩ ᱫᱚ᱾ ᱟᱨ ᱧᱮᱞ ᱫᱟᱲᱮᱭᱟᱜ ᱯᱮ ᱰᱮᱢ ᱨᱮᱱᱟᱜ ᱱᱟᱡᱟᱨᱟ ᱪᱮᱫ ᱞᱮᱠᱟ ᱱᱚᱛᱮ ᱢᱮᱱᱟᱜᱼᱟ᱾ ᱛᱚ ᱯᱷᱤᱞᱦᱟᱞ ᱫᱚ ᱱᱟᱣᱟ ᱯᱤᱸᱰᱟᱹ ᱥᱮᱫ ᱤᱧ ᱪᱟᱞᱟᱜᱼᱟ, ᱡᱟᱦᱟᱸ ᱥᱮᱫ ᱠᱚ ᱦᱚᱲ ᱠᱚ ᱦᱤᱡᱩᱜ ᱠᱟᱱᱟ᱾ ᱧᱮᱞ ᱫᱟᱲᱮᱭᱟᱜᱼᱟ ᱠᱟᱯᱷᱤ ᱢᱚᱛᱞᱚᱵ ᱵᱷᱚᱭᱟᱱᱚᱠ ᱢᱮᱱᱟᱜᱼᱟ᱾ ᱟᱨ ᱱᱚᱰᱮ ᱱᱤᱛ ᱦᱟᱹᱵᱤᱡ ᱛᱮ ᱠᱳᱭ ᱵᱷᱤ ᱥᱟᱱᱛᱷᱟᱞᱤ ᱮᱞᱵᱟᱢ ᱵᱟᱝ ᱥᱩᱴᱤᱝ ᱠᱟᱱᱟ᱾ ᱡᱟᱦᱟᱸ ᱛᱟᱠ ᱤᱧ ᱵᱟᱲᱟᱭ ᱱᱚᱞᱮᱡᱽ ᱢᱮᱱᱟᱜ ᱛᱤᱧᱟᱹ, ᱡᱟᱫᱟ ᱠᱷᱚᱱ ᱡᱟᱫᱟ ᱠᱚᱴᱷᱟ ᱮᱞᱵᱟᱢ ᱠᱚ ᱥᱩᱴ ᱵᱟᱲᱟ ᱟᱠᱟᱫᱼᱟ ᱟᱨ ᱥᱟᱱᱛᱷᱟᱞᱤ ᱮᱞᱵᱟᱢ ᱫᱚ ᱱᱚᱰᱮ ᱢᱤᱫᱴᱮᱡ ᱦᱚᱸ ᱵᱟᱝ ᱥᱩᱴ ᱠᱟᱱᱟ᱾ ᱟᱫᱚ ᱟᱯᱮ ᱯᱮ ᱵᱟᱲᱟᱭ ᱠᱷᱟᱡ ᱫᱚ ᱡᱟᱹᱨᱩᱲ ᱯᱮ ᱞᱟᱹᱭᱟᱹᱧᱟ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ᱾ ᱟᱨ ᱱᱚᱣᱟ ᱟᱥᱯᱟᱥ ᱨᱮᱱᱟᱜ ᱱᱟᱡᱟᱨᱟ, ᱦᱟᱞᱟᱸᱠᱤ ᱱᱤᱛᱚᱜ ᱫᱚ ᱯᱩᱨᱟᱹ ᱠᱷᱟᱹᱞᱤ ᱜᱮᱭᱟ᱾ ᱟᱨ ᱢᱤᱫ ᱴᱟᱭᱤᱢ ᱚᱱᱠᱟ ᱛᱟᱦᱮᱱ ᱠᱟᱱᱟ ᱠᱤ ᱱᱚᱣᱟ ᱡᱮ ᱨᱟᱥᱛᱟ ᱢᱮᱱᱟᱜᱼᱟ ᱥᱮ ᱱᱚᱰᱮ ᱯᱩᱨᱟᱹ ᱵᱟᱭᱤᱠ ᱟᱨ ᱦᱚᱲ ᱜᱮ ᱠᱷᱟᱹᱞᱤ ᱠᱚᱢ ᱧᱮᱞ ᱧᱟᱢ ᱠᱚᱣᱟ᱾ ᱛᱚ ᱫᱮᱞᱟ ᱵᱚᱱ ᱱᱤᱛᱚᱜ ᱫᱚ ᱞᱟᱦᱟ ᱥᱮᱫ ᱟᱨ ᱵᱚᱱ ᱧᱮᱞᱟ ᱪᱮᱫ ᱞᱮᱠᱟ ᱞᱟᱦᱟ ᱥᱮᱱᱟᱜ ᱱᱟᱡᱟᱨᱟ ᱢᱮᱱᱟᱜᱼᱟ᱾ ᱛᱚᱵᱮ ᱜᱟᱛᱮ ᱠᱚᱯᱮ ᱧᱮᱞ ᱫᱟᱲᱮᱭᱟᱜ ᱠᱟᱱᱟ, ᱡᱟᱦᱟᱸ ᱱᱤᱛᱚᱜ ᱦᱟᱱᱟ ᱛᱟᱭᱚᱢ ᱥᱮᱫ ᱢᱮᱱᱟᱜᱼᱟ, ᱚᱱᱟ ᱠᱟᱱ ᱜᱮᱭᱟ ᱯᱟᱨᱥᱱᱟᱛᱷ ᱫᱚ᱾ ᱟᱨ ᱱᱚᱣᱟ ᱫᱚ ᱠᱟᱱᱟ ᱜᱮᱴ, ᱡᱟᱦᱟᱸᱛᱮ ᱫᱟᱜ ᱠᱚ ᱡᱷᱤᱡᱟᱜ ᱠᱟᱱᱟ᱾ ᱱᱤᱛᱚᱜ ᱫᱚ ᱠᱟᱯᱷᱤ ᱫᱟᱜ ᱠᱚᱢ ᱢᱮᱱᱟᱜᱼᱟ, ᱥᱟᱭᱮᱫ ᱡᱷᱤᱡ ᱠᱟᱛᱮ ᱠᱚ ᱛᱷᱚᱲᱟᱣ ᱠᱟᱜᱼᱟ, ᱞᱮᱠᱤᱱ ᱢᱤᱫ ᱴᱟᱭᱤᱢ ᱚᱱᱠᱟ ᱛᱟᱦᱮᱱ ᱠᱟᱱᱟ ᱠᱤ ᱵᱚᱦᱚᱛ ᱡᱟᱫᱟ ᱫᱟᱜ ᱛᱟᱦᱮᱱ ᱠᱟᱱᱟ᱾ ᱡᱟᱦᱟᱸ ᱨᱮ ᱡᱷᱟᱨᱱᱟ ᱢᱮᱱᱟᱜᱼᱟ, ᱟᱨ ᱧᱮᱞ ᱫᱟᱲᱮᱭᱟᱜ ᱯᱮ ᱱᱚᱛᱮᱱᱟᱜ ᱱᱟᱡᱟᱨᱟ, ᱠᱟᱯᱷᱤ ᱮᱢᱮᱡᱤᱝ ᱢᱮᱱᱟᱜᱼᱟ, ᱠᱟᱯᱷᱤ ᱵᱷᱚᱭᱟᱱᱚᱠ᱾ ᱢᱤᱫ ᱴᱟᱭᱤᱢ ᱛᱟᱦᱮᱸ ᱞᱮᱱᱟ ᱱᱚᱰᱮ ᱫᱟᱜ ᱠᱚ ᱡᱷᱤᱡ ᱠᱟᱛᱮ ᱱᱚᱰᱮ ᱩᱢ ᱠᱟᱛᱮ ᱩᱢ ᱦᱚᱸ ᱩᱢ ᱞᱮᱱᱟᱞᱮ᱾ ᱛᱚ ᱚᱱᱟ ᱵᱷᱤᱰᱤᱭᱳ ᱦᱚᱸ ᱥᱟᱭᱮᱫ ᱤᱧ ᱵᱮᱱᱟᱣ ᱞᱮᱫᱟ᱾ ᱱᱚᱣᱟ ᱫᱚ ᱦᱩᱭᱩᱜ ᱠᱟᱱᱟ ᱦᱟᱱᱛᱮᱱᱟᱜ ᱵᱮᱠ ᱥᱮᱱᱟᱜ ᱱᱟᱡᱟᱨᱟ᱾ ᱛᱚ ᱡᱷᱟᱲᱠᱷᱚᱸᱰ ᱨᱮᱦᱚᱸ ᱮᱠ ᱥᱮ ᱮᱠ ᱧᱮᱞ ᱨᱮᱱᱟᱜ ᱡᱟᱭᱜᱟ ᱢᱮᱱᱟᱜᱼᱟ᱾ ᱟᱨ ᱱᱚᱜᱼᱚᱭ ᱱᱚᱣᱟ ᱡᱮ ᱪᱷᱳᱴᱟ ᱥᱟ ᱵᱩᱨᱩ ᱢᱮᱱᱟᱜᱼᱟ, ᱱᱚᱣᱟ ᱠᱟᱯᱷᱤ ᱠᱷᱩᱵᱥᱩᱨᱚᱛ ᱮ ᱵᱮᱱᱟᱣ ᱮᱫᱟ ᱱᱚᱣᱟ ᱣᱟᱴᱟᱨ ᱵᱳᱨᱰ᱾ ᱟᱨ ᱱᱟᱛᱮ ᱦᱚᱸᱯᱮ ᱧᱮᱞ ᱫᱟᱲᱮᱭᱟᱜᱼᱟ, ᱟᱨ ᱤᱧᱟᱹᱜ ᱵᱟᱭᱤᱠ ᱱᱚᱰᱮ ᱛᱤᱸᱜᱩ ᱟᱠᱟᱱᱟ᱾ ᱟᱨ ᱪᱮᱫ, ᱫᱮᱞᱟ ᱞᱟᱦᱟ ᱥᱮᱫ ᱱᱤᱛᱚᱜ ᱫᱚᱵᱚᱱ ᱧᱮᱞ ᱠᱚ᱾ ᱱᱚᱰᱮ ᱡᱮ ᱫᱩᱲᱩᱵ ᱨᱮᱱᱟᱜ ᱢᱟᱡᱟ ᱢᱮᱱᱟᱜᱼᱟ, ᱠᱩᱪ ᱟᱞᱟᱜᱽ ᱜᱮ ᱢᱮᱱᱟᱜᱼᱟ, ᱮᱠᱫᱚᱢ ᱨᱮᱭᱟᱲ ᱦᱚᱭ ᱧᱟᱢᱚᱜ ᱠᱟᱱᱟ, ᱥᱟᱛ ᱨᱮ ᱱᱮᱪᱟᱨᱟᱞ ᱯᱤᱭᱳᱨ᱾ ᱟᱨ ᱱᱟᱛᱮ ᱯᱮ ᱧᱮᱞ ᱫᱟᱲᱮᱭᱟᱜᱼᱟ, ᱱᱚᱣᱟ ᱠᱟᱱᱟ ᱴᱚᱯᱪᱟᱪᱤ ᱣᱟᱴᱟᱨ ᱞᱮᱠ, ᱣᱟᱴᱟᱨ ᱵᱳᱨᱰ᱾ ᱛᱚ ᱯᱷᱤᱞᱦᱟᱞ ᱫᱚ ᱱᱚᱛᱮ ᱟᱭᱢᱟ ᱜᱟᱱ ᱡᱟᱭᱜᱟ ᱛᱟᱦᱮᱸ ᱞᱮᱱᱟ, ᱞᱮᱠᱤᱱ ᱫᱷᱤᱨᱮ ᱫᱷᱤᱨᱮ ᱛᱮ ᱵᱚᱦᱩᱛ ᱡᱟᱫᱟ ᱱᱚᱣᱟ ᱨᱮᱱᱟᱜ ᱨᱤᱯᱮᱭᱟᱨᱤᱝ ᱵᱟᱝ ᱦᱩᱭᱩᱜ ᱣᱟᱡᱟ ᱛᱮ ᱡᱟᱫᱟ ᱜᱮ ᱵᱟᱹᱲᱤᱡ ᱤᱫᱤᱭᱮᱱᱟ᱾ ᱛᱚᱵᱮ ᱜᱟᱛᱮ ᱠᱚ, ᱱᱤᱛᱚᱜ ᱫᱚ ᱣᱟᱴᱟᱨ ᱵᱳᱴ ᱠᱷᱚᱱ ᱣᱟᱯᱟᱥ ᱤᱧ ᱪᱟᱞᱟᱜ ᱠᱟᱱᱟ, ᱟᱨ ᱣᱟᱯᱟᱥ ᱢᱟᱱᱮ ᱚᱲᱟᱜ ᱥᱮᱫ ᱤᱧ ᱪᱟᱞᱟᱜ ᱠᱟᱱᱟ᱾ ᱛᱚ ᱫᱮᱞᱟ ᱟᱨᱦᱚᱸ ᱟᱭᱢᱟ ᱜᱟᱱ ᱥᱤᱱ, ᱟᱨ ᱯᱩᱨᱟᱹ ᱵᱤᱨ ᱵᱩᱨᱩ ᱛᱟᱞᱟ ᱨᱮ ᱢᱮᱱᱟᱜᱼᱟ, ᱛᱚ ᱠᱟᱯᱷᱤ ᱡᱚᱵᱚᱨᱡᱚᱥᱛ ᱵᱩᱡᱷᱟᱹᱜᱼᱟ, ᱪᱮᱫᱟᱜ ᱥᱮ ᱱᱚᱰᱮ ᱵᱚᱞᱮ ᱞᱟᱦᱟ ᱫᱚ ᱟᱨ ᱢᱚᱡᱟ ᱵᱩᱡᱷᱟᱹᱜ ᱠᱟᱱ ᱛᱟᱦᱮᱱᱟ, ᱞᱮᱠᱤᱱ ᱱᱮᱛᱟᱨ ᱫᱚ ᱛᱷᱚᱲᱟ ᱜᱟᱱ ᱠᱚᱢ ᱧᱚᱜ᱾